ᱥᱟᱱᱛᱟᱞᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱵᱚᱱ ᱜᱟᱞᱢᱟᱨᱟᱣᱟ ᱡᱮ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱴᱚᱯᱤᱠ ᱱᱚᱰᱮ ᱵᱚᱱ ᱧᱮᱞ ᱮᱫᱟ ᱡᱮ ᱜᱚᱡ ᱜᱩᱨ ᱥᱮ ᱵᱷᱟᱸᱰᱟᱱ ᱞᱟᱠᱪᱟᱨ᱾ ᱛᱚ ᱱᱤᱭᱟᱹ ᱢᱟᱲᱟᱝ ᱨᱮ ᱠᱟᱹᱴᱤᱡ ᱢᱮᱱ ᱛᱮᱱᱟᱜ ᱢᱮᱱᱟᱜ ᱟᱠᱟᱫᱟ, ᱡᱟᱦᱟᱸ ᱫᱚ ᱡᱮ ᱟᱵᱚᱣᱟᱜ ᱞᱟᱠᱪᱟᱨ ᱪᱮᱫᱟᱜ ᱱᱤᱛᱚᱜ ᱴᱚᱴᱷᱟ ᱵᱷᱤᱛᱛᱤᱠ ᱥᱮ ᱡᱟᱭᱜᱟ ᱵᱷᱤᱛᱛᱤᱠ ᱪᱤᱠᱟᱹᱜ ᱠᱟᱱᱟ, ᱦᱮᱨᱯᱷᱮᱨ ᱧᱮᱞ ᱧᱟᱢᱚᱜ ᱠᱟᱱᱟ, ᱦᱮᱸ ᱥᱮ? ᱱᱚᱣᱟ ᱦᱮᱨᱯᱷᱮᱨ ᱨᱮᱱᱟᱜ ᱠᱟᱨᱚᱱ ᱫᱚ ᱦᱩᱭᱩᱜ ᱠᱟᱱᱟ ᱟᱵᱚ ᱟᱵᱚᱣᱟᱜ ᱞᱟᱠᱪᱟᱨ ᱥᱮ ᱟᱵᱚᱣᱟᱜ ᱟᱹᱨᱤᱪᱟᱹᱞᱤ ᱥᱮ ᱟᱵᱚᱣᱟᱜ ᱱᱤᱭᱚᱢ ᱠᱟᱹᱱᱩᱱ ᱫᱷᱚᱨᱚᱢ ᱠᱚ ᱡᱟᱦᱟᱸ ᱢᱮᱱᱟᱜ ᱟᱠᱟᱫ ᱛᱟᱵᱚᱱᱟ, ᱥᱮᱫᱟᱭ ᱠᱷᱚᱱᱟᱜ ᱫᱚ ᱱᱟᱦᱟᱜ ᱫᱚ ᱠᱤᱱᱛᱩ ᱪᱤᱠᱟᱹ ᱠᱟᱱᱟ, ᱰᱮᱵᱷᱞᱚᱯᱰ ᱠᱟᱱᱟ᱾ ᱠᱤᱱᱛᱩ ᱚᱱᱟ ᱞᱮᱠᱟ ᱛᱮᱦᱚᱸ ᱟᱵᱚ ᱥᱚᱢᱟᱡᱽ ᱨᱮ ᱱᱚᱝᱠᱟ ᱧᱮᱞᱚᱜ ᱠᱟᱱᱟ ᱪᱮᱫᱟᱜ ᱡᱮ ᱦᱮᱨᱯᱷᱮᱨ, ᱢᱤᱫᱴᱟᱝ ᱥᱮ ᱢᱤᱫᱴᱟᱝ ᱨᱤᱦᱤᱴ ᱛᱮᱫᱚ ᱛᱚᱞ ᱵᱟᱹᱱᱩᱜ ᱟᱠᱟᱫᱟ, ᱴᱚᱴᱷᱟ ᱵᱷᱤᱛᱛᱤᱠ ᱵᱷᱤᱱᱟᱹ ᱵᱷᱤᱱᱟᱹ ᱞᱮᱠᱪᱟᱨ ᱵᱚᱱ ᱢᱟᱱᱟᱣ ᱵᱟᱛᱟᱣᱮᱫ ᱠᱟᱱᱟ, ᱦᱮᱸ ᱥᱮ? ᱱᱚᱣᱟ ᱫᱚ ᱠᱤᱱᱛᱩ ᱵᱟᱝ ᱴᱷᱤᱠᱟ᱾ ᱪᱮᱫᱟᱜ ᱥᱮ ᱠᱟᱨᱚᱱ ᱟᱵᱚ ᱢᱟᱹᱱᱢᱤ ᱞᱮᱠᱟᱛᱮ ᱡᱚᱠᱷᱚᱱ ᱩᱯᱨᱩᱢ ᱦᱩᱭᱩᱜ ᱛᱟᱵᱚᱱᱟ ᱥᱮ ᱩᱯᱨᱩᱢ ᱵᱚᱱ ᱮᱢᱟ, ᱛᱟᱦᱚᱞᱮ ᱡᱩᱫᱤ ᱟᱵᱚ ᱠᱚ ᱢᱩᱫᱽᱨᱮ ᱡᱩᱫᱤ ᱡᱩᱢᱤᱫ ᱥᱮ ᱢᱤᱫ ᱜᱮ ᱵᱟᱝ ᱛᱟᱦᱮᱱᱟ, ᱛᱟᱦᱚᱞᱮ ᱟᱵᱚ ᱠᱚ ᱢᱩᱫᱽ ᱨᱮᱜᱮ ᱡᱟᱦᱟᱸ ᱫᱚ ᱮᱴᱠᱮᱴᱚᱬᱮ ᱦᱩᱭᱩᱜ ᱠᱟᱱᱟ ᱥᱮ ᱚᱱᱠᱟᱱᱟᱜ ᱵᱩᱜᱤ ᱵᱟᱹᱲᱤᱡ ᱠᱟᱹᱢᱤ ᱟᱵᱚ ᱠᱚ ᱛᱟᱞᱟ ᱨᱮᱜᱮ ᱥᱤᱨᱡᱟᱹᱜᱼᱟ᱾ ᱛᱚ ᱡᱟᱭᱦᱳᱠ ᱠᱟᱱᱟ, ᱛᱚ ᱱᱤᱭᱟᱹ ᱢᱟᱲᱟᱝ ᱟᱵᱚ ᱵᱚᱱ ᱜᱟᱞᱢᱟᱨᱟᱣ ᱮᱫᱟ ᱥᱟᱱᱛᱟᱲ ᱞᱟᱠᱪᱟᱨ ᱟᱨ ᱞᱟᱠᱪᱟᱨ ᱨᱮᱱᱟᱜ ᱡᱟᱦᱟᱸ ᱯᱟᱨᱴ ᱵᱚᱱ ᱦᱟᱹᱴᱤᱧ ᱠᱟᱛᱮ ᱵᱚᱱ ᱯᱟᱲᱦᱟᱜ ᱠᱟᱱᱟ, ᱫᱩᱨᱤᱵᱟᱱ ᱞᱟᱠᱪᱟᱨ ᱟᱨ ᱵᱮᱫᱩᱨᱤᱵᱟᱱ ᱞᱟᱠᱪᱟᱨ᱾ ᱛᱚ ᱫᱩᱨᱤᱵᱟᱱ ᱞᱟᱠᱪᱟᱨ ᱠᱚᱫᱚ ᱵᱚᱱ ᱜᱟᱞᱢᱟᱨᱟᱣ ᱪᱟᱵᱟ ᱟᱠᱟᱫᱟ ᱥᱮᱵᱚᱱ ᱯᱟᱲᱦᱟᱣ ᱪᱟᱵᱟ ᱟᱠᱟᱫᱟ᱾ ᱛᱚ ᱱᱤᱛᱚᱜ ᱵᱚᱱ ᱯᱟᱲᱦᱟᱜ ᱠᱟᱱ ᱜᱮᱭᱟ ᱡᱟᱦᱟᱸ ᱫᱚ ᱵᱮᱫᱩᱨᱤᱵᱟᱱ ᱞᱟᱠᱪᱟᱨ ᱨᱮᱱᱟᱜ ᱡᱟᱦᱟᱸ ᱢᱩᱪᱟᱹᱫ ᱦᱟᱹᱴᱤᱧ ᱠᱟᱱᱟ, ᱡᱟᱦᱟᱸ ᱫᱚ ᱜᱚᱡ ᱜᱩᱨ ᱥᱮ ᱵᱷᱟᱸᱰᱟᱱ ᱞᱟᱠᱪᱟᱨ᱾ ᱛᱚ ᱱᱚᱰᱮ ᱦᱚᱸᱵᱚᱱ ᱧᱮᱞᱟ ᱡᱮ ᱵᱷᱟᱸᱰᱟᱱ ᱞᱟᱠᱪᱟᱨ ᱚᱠᱟ ᱞᱮᱠᱟᱱᱟᱜ ᱠᱟᱱᱟ, ᱢᱟᱹᱱᱢᱤᱭᱟᱜ ᱡᱟᱱᱟᱢ, ᱦᱟᱨᱟ ᱵᱩᱨᱩ ᱟᱨ ᱦᱟᱲᱟᱢ ᱵᱩᱰᱷᱤ ᱫᱚ ᱥᱤᱨᱡᱚᱱ ᱨᱮᱭᱟᱜ ᱥᱟᱹᱨᱤ ᱠᱟᱱᱟ ᱜᱮᱭᱟ᱾ ᱢᱟᱹᱱᱢᱤᱭᱟᱜ ᱡᱟᱱᱟᱢ ᱨᱮ ᱢᱮᱱᱟᱜ ᱠᱷᱟᱱ ᱢᱚᱨᱚᱱ ᱦᱚᱸ ᱢᱮᱱᱟᱜᱼᱟ᱾ ᱥᱟᱱᱛᱟᱲ ᱥᱟᱶᱛᱟ ᱞᱮᱠᱟᱛᱮ ᱢᱤᱫ ᱢᱤᱫ ᱢᱟᱹᱱᱢᱤᱭᱟᱜ ᱢᱚᱨᱚᱱ ᱥᱮ ᱜᱚᱡ ᱜᱩᱨ ᱦᱩᱭ ᱞᱮᱱᱠᱷᱟᱱ ᱢᱟᱹᱱᱢᱤᱭᱟᱜ ᱟᱨ ᱥᱟᱶᱛᱟ ᱨᱮᱱᱟᱜ ᱱᱟᱯᱟᱭ ᱞᱟᱹᱜᱤᱫ ᱛᱮ ᱵᱷᱟᱸᱰᱟᱱ ᱞᱟᱠᱪᱟᱨ ᱦᱩᱭᱩᱜᱼᱟ ᱥᱮᱵᱚᱱ ᱠᱟᱹᱢᱤᱭᱟ᱾ ᱢᱟᱹᱱᱢᱤᱭᱟᱜ ᱥᱟᱱᱛᱟᱲ ᱥᱟᱶᱛᱟ ᱨᱮ ᱢᱟᱹᱱᱢᱤ ᱟᱡᱟᱜ ᱡᱟᱱᱟᱢ, ᱪᱤᱠᱟᱹ? ᱦᱩᱭ ᱞᱮᱱᱠᱷᱟᱱ ᱪᱷᱟᱹᱴᱭᱟᱹᱨ ᱛᱟᱞᱟᱛᱮ ᱪᱷᱩᱛ ᱯᱷᱮᱰᱟᱣ ᱠᱟᱹᱢᱤ ᱦᱚᱨᱟ ᱛᱟᱞᱟᱛᱮ ᱢᱟᱹᱱᱢᱤ ᱛᱟᱞᱟ ᱦᱩᱭᱩᱜᱼᱟ᱾ ᱢᱟᱹᱱᱢᱤ ᱜᱚᱡ ᱜᱩᱨ ᱞᱮᱱᱠᱷᱟᱱ ᱵᱷᱟᱸᱰᱟᱱ ᱞᱟᱠᱪᱟᱨ ᱛᱟᱞᱟᱛᱮ ᱵᱚᱸᱜᱟ ᱵᱩᱨᱩ ᱛᱟᱞᱟ ᱦᱩᱭᱩᱜᱼᱟ᱾ ᱱᱚᱣᱟ ᱫᱚ ᱟᱵᱚᱣᱟᱜ ᱥᱮᱨᱣᱟ ᱥᱮ ᱞᱟᱠᱪᱟᱨ ᱨᱮ ᱟᱹᱰᱤ ᱢᱚᱡᱽ ᱢᱤᱫᱴᱟᱝ ᱥᱤᱥᱴᱮᱢ ᱥᱮ ᱵᱮᱵᱚᱥᱛᱷᱟ ᱠᱟᱱ ᱛᱟᱵᱚᱱᱟ᱾ ᱵᱷᱟᱸᱰᱟᱱ ᱠᱟᱹᱢᱤ ᱦᱚᱨᱟ ᱫᱚ ᱩᱢᱩᱞ ᱟᱫᱮᱨ, ᱡᱮᱞᱮᱧ ᱰᱟᱦᱟᱨ ᱟᱨ ᱵᱷᱟᱸᱰᱟᱱ ᱛᱟᱞᱟᱛᱮ ᱠᱟᱹᱢᱤ ᱪᱷᱟᱰᱟᱣ ᱦᱩᱭᱩᱜᱼᱟ᱾ ᱱᱚᱰᱮ ᱫᱚ ᱟᱵᱚ ᱚᱱᱟ ᱜᱚᱡ ᱜᱩᱨ ᱠᱟᱹᱢᱤ ᱵᱟᱵᱚᱫ ᱜᱮ ᱵᱚᱱ ᱧᱮᱞᱟ᱾ ᱱᱚᱰᱮ ᱞᱟᱹᱭᱫᱟᱭ ᱜᱚᱡ ᱜᱩᱨ, ᱡᱮᱞᱮᱧ ᱰᱟᱦᱟᱨ, ᱠᱩᱴᱷᱟᱹᱢᱟᱭ ᱟᱨ ᱵᱟᱞᱟᱭᱟ ᱥᱮᱨᱮᱧ ᱢᱮᱥᱟ ᱥᱟᱱᱛᱟᱲ ᱥᱟᱶᱛᱟ ᱨᱮᱱᱟᱜ ᱜᱷᱟᱨᱚᱸᱡᱽ ᱨᱮ ᱡᱟᱦᱟᱸᱭᱮ ᱜᱩᱨ ᱞᱮᱱᱠᱷᱟᱱ ᱩᱱᱠᱩ ᱫᱚᱠᱚ ᱪᱷᱩᱛᱚᱜᱼᱟ, ᱚᱱᱠᱟ ᱥᱟᱱᱟᱢ ᱵᱚᱝᱥᱚ ᱜᱮ᱾ ᱥᱟᱱᱟᱢ ᱵᱚᱝᱥᱚ ᱜᱮ᱾ ᱤᱱᱟᱹ ᱯᱚᱨᱮ ᱵᱚᱱ ᱧᱮᱞᱟ ᱱᱚᱰᱮ ᱪᱮᱫ ᱞᱮᱫᱟᱭ᱾ ᱥᱟᱱᱟᱢ ᱵᱚᱝᱥᱚ ᱜᱮ ᱱᱩᱱᱟᱹᱜ ᱫᱷᱟᱹᱨᱤᱡ ᱠᱟᱱᱟ᱾ ᱟᱫᱚ ᱪᱷᱩᱛ ᱞᱮᱱᱠᱷᱟᱱ ᱥᱩᱫᱽᱫᱷᱚ ᱨᱮᱱᱟᱜ ᱠᱟᱹᱢᱤ ᱦᱚᱨᱟ ᱞᱮᱠᱟᱛᱮ ᱡᱟᱦᱟᱸ ᱠᱟᱹᱢᱤ ᱦᱚᱨᱟ ᱢᱮᱱᱟᱜ, ᱚᱱᱟ ᱫᱚ ᱵᱷᱟᱸᱰᱟᱱ ᱠᱚ ᱢᱮᱛᱟᱜᱼᱟ᱾ ᱥᱟᱱᱛᱟᱲ ᱦᱚᱯᱚᱱᱟᱜ ᱫᱚ ᱢᱟᱹᱱᱢᱤ ᱠᱚ ᱜᱚᱡ ᱞᱮᱱᱠᱷᱟᱱ ᱜᱚᱡ ᱦᱚᱲᱢᱚ ᱫᱚ ᱠᱚ ᱨᱟᱯᱟᱜᱟ, ᱵᱟᱝᱠᱷᱟᱱ ᱠᱚ ᱛᱚᱯᱟᱭᱟ᱾ ᱚᱱᱟ ᱛᱟᱭᱚᱢ ᱫᱚ ᱜᱚᱡ ᱪᱷᱩᱛ ᱦᱩᱭᱩᱜ ᱟᱨ ᱚᱱᱟ ᱠᱷᱚᱱ ᱥᱩᱫᱽᱫᱷᱚ ᱞᱟᱹᱜᱤᱫ ᱛᱮ ᱛᱮᱞ ᱠᱷᱩᱨ, ᱵᱷᱟᱸᱰᱟᱱ ᱮᱢᱟᱱ ᱠᱟᱹᱢᱤ ᱦᱚᱨᱟ ᱢᱮᱱᱟᱜᱼᱟ ᱟᱨ ᱡᱟᱝ ᱵᱟᱦᱟ ᱱᱟᱹᱭᱛᱮ ᱤᱫᱤ ᱥᱮ ᱡᱮᱞᱮᱧ ᱰᱟᱦᱟᱨ ᱠᱚ ᱢᱮᱛᱟᱜᱼᱟ᱾ ᱩᱱᱨᱮ ᱥᱟᱱᱟᱢ ᱟᱹᱛᱩ ᱢᱚᱬᱮ ᱦᱚᱲ ᱥᱟᱶᱛᱮ ᱜᱩᱨ ᱟᱠᱟᱱ ᱦᱚᱲ ᱱᱟᱹᱭᱛᱮ ᱠᱚ ᱜᱚᱲᱚ ᱟᱭᱟ ᱡᱟᱝ ᱵᱟᱦᱟ ᱵᱚᱦᱮᱞ᱾ ᱟᱫᱚ ᱚᱱᱟ ᱫᱚ ᱡᱮᱞᱮᱧ ᱰᱟᱦᱟᱨ ᱠᱚ ᱢᱮᱛᱟᱜᱼᱟ᱾ ᱛᱚ ᱡᱮᱞᱮᱧ ᱰᱟᱦᱟᱨ ᱵᱷᱟᱸᱰᱟᱱ ᱚᱠᱟ ᱠᱚ ᱢᱮᱛᱟᱜ ᱠᱟᱱᱟ, ᱡᱮᱞᱮᱧ ᱰᱟᱦᱟᱨ ᱚᱠᱟ ᱠᱚ ᱢᱮᱛᱟᱜ ᱠᱟᱱᱟ, ᱛᱟᱨᱯᱚᱨᱮ ᱵᱷᱟᱸᱰᱟᱱ ᱠᱟᱹᱢᱤ ᱡᱟᱦᱟᱸ ᱫᱚ ᱯᱚᱨ ᱯᱚᱨ ᱥᱴᱮᱯ ᱵᱟᱭ ᱥᱴᱮᱯ ᱟᱵᱚᱣᱟᱜ ᱥᱮᱨᱣᱟ ᱞᱮᱠᱟᱛᱮ ᱠᱟᱹᱢᱤ ᱠᱚ ᱢᱮᱱᱟᱜ ᱟᱠᱟᱫᱟ᱾ ᱚᱱᱟ ᱞᱮᱠᱟᱛᱮ ᱱᱚᱰᱮ ᱢᱤᱫᱴᱟᱝ ᱯᱚᱭᱮᱱᱴ ᱵᱚᱱ ᱧᱟᱢ ᱮᱫᱟ, ᱡᱟᱦᱟᱸ ᱫᱚ ᱦᱩᱭᱩᱜ ᱠᱟᱱᱟ ᱡᱮ ᱢᱟᱹᱨᱤᱪ ᱡᱟᱞᱟᱣ ᱥᱮ ᱛᱚᱯᱟ ᱛᱟᱭᱚᱢ ᱛᱮᱞ ᱱᱟᱦᱟᱱ᱾ ᱦᱮᱸ, ᱛᱮᱞ ᱱᱟᱦᱟᱱ ᱫᱚ ᱡᱟᱦᱟᱸ ᱵᱚᱱ ᱢᱮᱱᱮᱫ ᱠᱟᱱᱟ ᱡᱮ ᱛᱮᱞ ᱱᱟᱦᱟᱱ ᱫᱚ ᱩᱢᱩᱞ ᱩᱢ ᱟᱫᱮᱨ ᱞᱟᱹᱜᱤᱫ ᱟᱹᱛᱩ ᱦᱚᱲ ᱥᱟᱶᱛᱮ ᱫᱩᱠ ᱟᱠᱟᱱ ᱦᱚᱲ ᱫᱚᱠᱚ ᱛᱮᱞ ᱱᱟᱦᱟᱱᱚᱜᱼᱟ᱾ ᱥᱟᱠᱟᱢ, ᱫᱟᱹᱛᱟᱹᱱᱤ, ᱱᱟᱲᱠᱟ ᱦᱟᱥᱟ, ᱠᱟᱲᱮ ᱟᱛᱮᱫ ᱛᱩᱯᱩᱱ ᱠᱚ ᱪᱟᱞᱟᱜᱼᱟ ᱟᱨ ᱨᱩᱣᱟᱹᱲ ᱦᱮᱡ ᱠᱟᱛᱮᱫ ᱜᱩᱨ ᱟᱠᱟᱱ ᱦᱚᱲᱟᱜ ᱩᱢᱩᱞ ᱠᱚ ᱟᱫᱮᱨᱟ᱾ ᱨᱟᱜ ᱵᱟᱜ ᱨᱟᱣᱟᱜ ᱫᱟᱠᱟ ᱡᱟᱦᱟᱸ ᱫᱚ ᱵᱟᱝ ᱤᱥᱤᱱᱚᱜᱼᱟ ᱵᱮᱥᱛᱮ ᱟᱨ ᱡᱟᱦᱟᱸ ᱫᱚ ᱩᱛᱩ ᱦᱚᱸ ᱦᱟᱹᱠᱩ ᱩᱛᱩ ᱵᱤᱱ ᱥᱟᱥᱟᱝ ᱛᱮ ᱵᱤᱱ ᱵᱩᱞᱩᱝ ᱛᱮ ᱤᱥᱤᱱ ᱠᱟᱛᱮ ᱡᱟᱦᱟᱸᱭᱮ ᱜᱩᱨ ᱟᱠᱟᱱ ᱩᱱᱤ ᱨᱮᱱ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱩᱱᱠᱩ ᱥᱟᱱᱟᱢ ᱠᱚ ᱥᱟᱛᱮ ᱞᱟᱛᱟᱨ ᱨᱮ ᱠᱟᱨᱟᱢ ᱥᱟᱠᱟᱢ ᱨᱮ ᱥᱤᱨᱚᱢ ᱨᱮᱦᱮᱫ ᱫᱚᱦᱚ ᱠᱟᱛᱮᱫ ᱠᱚ ᱡᱚᱢ ᱧᱩᱭᱟ᱾ ᱚᱱᱟ ᱥᱟᱠᱟᱢ ᱫᱚ ᱡᱟᱦᱟᱸᱭ ᱵᱩᱞ ᱢᱟᱭᱟᱢᱮ ᱯᱟᱹᱴᱤᱭᱟ, ᱚᱱᱠᱟᱱ ᱦᱚᱲ ᱞᱮᱸᱜᱟ ᱛᱤ ᱛᱮ ᱦᱟᱞᱟᱝ ᱜᱚᱴᱟᱭᱟ᱾ ᱜᱩᱴᱭᱟᱹᱣ ᱠᱟᱛᱮᱫ ᱤᱥᱤᱱᱟᱜ ᱴᱩᱠᱩᱡ ᱦᱚᱸᱭ ᱠᱩᱞᱦᱤ ᱢᱩᱪᱟᱹᱫ ᱥᱮᱫ ᱜᱤᱰᱤ ᱠᱟᱜᱼᱟ᱾ ᱚᱱᱟ ᱫᱚ ᱜᱤᱰᱤ ᱛᱚᱨᱟ ᱫᱟᱠᱟ ᱡᱚᱢ ᱠᱚ ᱢᱮᱛᱟᱜᱼᱟ᱾ ᱱᱚᱣᱟ ᱫᱟᱠᱟ ᱡᱟᱦᱟᱸᱭ ᱠᱚ ᱡᱚᱢᱟ, ᱩᱱᱠᱩ ᱦᱚᱸ ᱞᱮᱸᱜᱟ ᱛᱤ ᱛᱮᱠᱚ ᱡᱚᱢ ᱤᱸᱜᱩᱞᱟ᱾ ᱡᱚᱢ ᱛᱟᱭᱚᱢ ᱵᱷᱟᱴ ᱵᱩᱥᱴᱩᱢ ᱯᱷᱩᱲᱩᱜ ᱨᱮᱭᱟᱜ ᱥᱩᱱᱩᱢ ᱵᱚᱦᱚᱜ ᱨᱮᱭ ᱚᱡᱚᱜ ᱟᱠᱚᱣᱟ᱾ ᱚᱱᱟ ᱛᱟᱭᱚᱢ ᱜᱮ ᱜᱩᱨ ᱟᱠᱟᱱ ᱚᱲᱟᱜ ᱫᱚ ᱪᱷᱩᱛ ᱪᱟᱵᱟᱭᱮᱱᱟ᱾ ᱫᱚᱥᱟᱨ ᱦᱤᱞᱳᱜ ᱫᱚ ᱚᱱᱠᱟᱱ ᱚᱲᱟᱜ ᱦᱚᱲ ᱠᱚᱫᱚ ᱥᱩᱱᱩᱢ ᱠᱚ ᱵᱮᱵᱷᱟᱨᱟ᱾ ᱥᱩᱱᱩᱢ ᱠᱚ ᱵᱮᱣᱦᱟᱨᱟ᱾ ᱤᱱᱟᱹ ᱯᱚᱨᱮ ᱪᱮᱫ ᱞᱮᱫᱟᱭ, ᱪᱷᱩᱛ ᱫᱚ ᱪᱟᱵᱟᱭᱮᱱ ᱛᱟᱠᱚᱣᱟ, ᱮᱠᱮᱱ ᱱᱟᱭᱛᱮ ᱡᱟᱝ ᱵᱟᱦᱟ ᱵᱳᱦᱮᱞ ᱥᱟᱨᱮᱡ ᱛᱟᱦᱮᱸ ᱠᱟᱱᱟ᱾ ᱛᱮᱞ ᱱᱟᱦᱟᱱ ᱫᱚ ᱜᱩᱨ ᱦᱤᱞᱳᱜ ᱵᱟᱝᱠᱷᱟᱱ ᱯᱮ ᱢᱟᱦᱟ ᱵᱟᱝᱠᱷᱟᱱ ᱢᱚᱬᱮ ᱢᱟᱦᱟ ᱨᱮ ᱠᱚ ᱩᱢᱩᱜᱼᱟ᱾ ᱤᱱ ᱦᱤᱞᱳᱜ ᱫᱚ ᱜᱩᱨ ᱟᱠᱟᱱ ᱦᱚᱲ ᱫᱚ ᱞᱩᱜᱽᱲᱤ ᱠᱚᱠᱚ ᱛᱤᱠᱤ ᱥᱚᱵᱚᱫᱟ᱾ ᱤᱱᱟᱹ ᱛᱮᱜᱮ ᱪᱷᱩᱛ ᱫᱚ ᱥᱟᱯᱷᱟᱜᱼᱟ᱾ ᱡᱟᱝ ᱵᱟᱦᱟ ᱫᱚ ᱟᱠᱚᱣᱟᱜ ᱜᱚᱲᱟ ᱚᱲᱟᱜ ᱨᱮᱭᱟᱜ ᱱᱚᱣᱟ ᱢᱩᱫᱷᱩᱱ ᱠᱟᱴ ᱨᱮ ᱟᱨᱟᱜ ᱥᱟᱹᱞᱩ ᱛᱮ ᱜᱷᱮᱸᱴ ᱠᱟᱛᱮ ᱠᱚ ᱛᱚᱞ ᱦᱟᱛᱟᱲ ᱠᱟᱜᱼᱟ, ᱡᱟᱦᱟᱸ ᱨᱮ ᱪᱤᱞᱤ ᱦᱚᱸ ᱟᱞᱚ ᱠᱚ ᱵᱟᱹᱲᱤᱡ ᱫᱟᱲᱮᱭᱟᱜ ᱢᱟ᱾ ᱵᱷᱟᱸᱰᱟᱱ ᱫᱚ ᱥᱟᱶᱛᱟ ᱨᱮ 1 ᱵᱚᱪᱷᱚᱨ ᱵᱟᱝᱠᱷᱟᱱ 2 ᱵᱚᱪᱷᱚᱨ ᱛᱟᱭᱚᱢ ᱦᱚᱸᱠᱚ ᱵᱷᱟᱸᱰᱟᱱᱚᱜᱼᱟ᱾ ᱱᱟᱦᱟᱜ ᱫᱚ 10 ᱫᱤᱱ ᱨᱮ, 1 ᱪᱟᱸᱫᱚ, 3 ᱪᱟᱸᱫᱚ ᱨᱮᱠᱚ ᱵᱷᱟᱸᱰᱟᱱᱚᱜ ᱠᱟᱱᱟ, ᱵᱟᱝᱠᱷᱟᱱ 10 ᱵᱚᱪᱷᱚᱨ ᱫᱷᱟᱹᱵᱤᱡ ᱦᱚᱸᱠᱚ ᱫᱚᱦᱚ ᱠᱟᱜᱼᱟ᱾ ᱵᱷᱟᱸᱰᱟᱱ ᱫᱚ ᱜᱚᱡ ᱜᱩᱨ ᱨᱮᱱᱟᱜ ᱢᱩᱪᱟᱹᱫ ᱠᱟᱹᱢᱤ ᱠᱟᱱᱟ᱾ ᱢᱟᱲᱟᱝ ᱛᱮ ᱡᱟᱝ ᱵᱟᱦᱟ ᱵᱳᱦᱮᱞ ᱟᱨ ᱚᱱᱟ ᱛᱟᱭᱚᱢ ᱵᱷᱟᱸᱰᱟᱱ ᱨᱮᱱᱟᱜ ᱠᱟᱹᱢᱤ ᱦᱚᱨᱟ ᱠᱚ ᱠᱟᱹᱢᱤᱭᱟ᱾ ᱩᱱᱨᱮ ᱟᱵᱚ ᱥᱟᱱᱛᱟᱲ ᱦᱚᱯᱚᱱ ᱠᱚ ᱥᱮᱨᱮᱧ ᱢᱮᱱᱟᱜ ᱛᱟᱵᱚᱱᱟ, ᱚᱱᱟ ᱫᱚ ᱞᱟᱛᱟᱨ ᱨᱮ ᱮᱢ ᱮᱱᱟ᱾ ᱛᱚ ᱥᱮᱨᱮᱧ ᱫᱚ ᱚᱠᱟ ᱞᱮᱠᱟᱱ ᱠᱟᱱᱟ, ᱡᱮ ᱡᱟᱦᱟᱸ ᱠᱚ ᱢᱮᱱᱟᱜ ᱟᱠᱟᱫᱟ, ᱪᱮᱫ ᱪᱮᱫ ᱠᱚ ᱥᱮᱨᱮᱧᱟ, ᱚᱱᱟ ᱨᱮᱱᱟᱜ ᱡᱟᱦᱟᱸ ᱢᱤᱫᱴᱟᱝ ᱱᱚᱰᱮ ᱵᱚᱱ ᱧᱮᱞ ᱫᱟᱲᱮᱭᱟᱜ ᱠᱟᱱᱟ, ᱫᱩᱠᱷᱟᱹᱞᱤ ᱥᱮᱨᱮᱧ ᱢᱮᱱᱫᱚ ᱠᱚᱨᱟᱱ ᱥᱮᱨᱮᱧ᱾ ᱛᱟᱨᱯᱚᱨᱮ ᱢᱮᱱᱟᱜ ᱟᱠᱟᱫᱟ ᱡᱷᱟᱹᱞ ᱦᱚᱨ ᱥᱮ ᱱᱟᱹᱭ ᱵᱤᱫᱟᱹᱞ ᱥᱮᱨᱮᱧ᱾ ᱛᱟᱨᱯᱚᱨᱮ ᱢᱮᱱᱟᱜ ᱟᱠᱟᱫᱟ ᱵᱷᱟᱸᱰᱟᱱ ᱥᱮᱨᱮᱧ᱾ ᱛᱟᱨᱯᱚᱨᱮ ᱵᱷᱟᱸᱰᱟᱱ ᱨᱮ ᱡᱚᱠᱷᱟᱱ ᱡᱚᱠᱷᱟᱱ ᱥᱮᱨᱮᱧ ᱢᱮᱱᱟᱜ ᱟᱠᱟᱫᱟ, ᱛᱚ ᱚᱠᱟ ᱡᱚᱠᱷᱚᱱ ᱚᱠᱟ ᱞᱮᱠᱟᱱᱟᱜ ᱥᱮᱨᱮᱧ ᱥᱮ ᱚᱠᱟ ᱨᱟᱦᱟ ᱛᱮᱠᱚ ᱥᱮᱨᱮᱧᱟ, ᱚᱱᱟ ᱦᱚᱸ ᱢᱤᱫᱴᱟᱝ ᱟᱵᱚᱣᱟᱜ ᱥᱮᱨᱮᱧ ᱠᱚ ᱢᱮᱱᱟᱜ ᱟᱠᱟᱫ ᱛᱟᱵᱚᱱᱟ᱾ ᱱᱚᱸᱰᱮ ᱞᱮᱫᱟᱭ ᱫᱚ ᱵᱟᱹᱴᱤ ᱟᱨ ᱨᱟᱪᱟ ᱨᱮᱭᱟᱜ ᱵᱤᱱᱛᱤ ᱥᱮᱨᱮᱧ᱾ ᱦᱮᱸ, ᱱᱚᱣᱟ ᱢᱤᱫᱴᱟᱝ ᱠᱟᱱᱟ, ᱛᱚ ᱵᱤᱱᱛᱤ ᱥᱮᱨᱮᱧ᱾ ᱛᱟᱨᱯᱚᱨᱮ ᱨᱮᱱᱟᱜ ᱠᱟᱱᱟ ᱠᱩᱴᱟᱹᱢ ᱵᱚᱸᱜᱟ ᱚᱠᱛᱮ ᱨᱮᱭᱟᱜ ᱥᱮᱨᱮᱧ, ᱩᱱ ᱦᱚᱸ ᱢᱤᱫᱴᱟᱝ ᱟᱞᱟᱫᱟ ᱥᱮᱨᱮᱧ ᱢᱮᱱᱟᱜ ᱟᱠᱟᱫᱟ᱾ ᱤᱱᱟᱹ ᱯᱚᱨᱮ ᱢᱮᱱᱟᱜ ᱟᱠᱟᱫᱟ ᱵᱷᱟᱴ ᱵᱷᱩᱥᱴᱩᱢ ᱵᱤᱫᱟᱹᱭ ᱥᱮᱨᱮᱧ, ᱚᱱᱟ ᱦᱚᱸ ᱢᱤᱫᱴᱟᱝ ᱟᱞᱟᱫᱟ ᱥᱮᱨᱮᱧ ᱢᱮᱱᱟᱜ ᱟᱠᱟᱫᱟ᱾ ᱛᱟᱨᱯᱚᱨᱮ ᱢᱮᱱᱟᱜ ᱟᱠᱟᱫᱟ ᱩᱞᱟᱹᱥᱤ ᱥᱮᱨᱮᱧ, ᱱᱚᱣᱟ ᱢᱤᱫᱴᱟᱝ ᱚᱠᱛᱚ ᱨᱮᱱᱟᱜ ᱥᱮᱨᱮᱧ ᱠᱟᱱᱟ᱾ ᱛᱚ ᱱᱚᱣᱟ ᱠᱚ ᱥᱮᱨᱮᱧ ᱵᱚᱱ ᱧᱮᱞ ᱠᱮᱫᱟ᱾ ᱤᱱᱟᱹ ᱯᱚᱨᱮ ᱵᱚᱱ ᱜᱟᱞᱢᱟᱨᱟᱣᱟ ᱚᱱᱟ ᱠᱚ ᱥᱮᱨᱮᱧ ᱚᱠᱟ ᱞᱮᱠᱟᱱᱟᱜ ᱠᱟᱱᱟ ᱟᱨ ᱪᱮᱫ ᱞᱮᱠᱟ ᱠᱚ ᱥᱮᱨᱮᱧᱟ, ᱚᱱᱟ ᱨᱮᱱᱟᱜ ᱜᱟᱹᱦᱤᱨ ᱛᱮ ᱵᱚᱱ ᱜᱟᱞᱚᱪᱟ᱾ ᱛᱟᱨᱯᱚᱨ ᱚᱸᱰᱮ ᱵᱚᱱ ᱧᱮᱞ ᱞᱮᱜᱮ ᱪᱚᱞᱚ ᱛᱟᱦᱚᱞᱮ ᱡᱮ ᱫᱩᱠᱷᱟᱹᱞᱤ ᱥᱮᱨᱮᱧ ᱚᱠᱟ ᱞᱮᱠᱟᱱᱟᱜ ᱠᱟᱱᱟ᱾ ᱫᱩᱠᱷᱟᱹᱞᱤ ᱥᱮᱨᱮᱧ ᱵᱤᱥᱮᱥ ᱠᱟᱭᱛᱮ ᱫᱩᱠᱷᱟᱹᱞᱤ ᱜᱷᱟᱨᱚᱸᱡᱽ ᱨᱮᱠᱚ ᱨᱟᱦᱟ ᱟᱭᱟ, ᱨᱟᱦᱟᱭᱟ᱾ ᱫᱩᱠ ᱨᱮᱠᱚ ᱯᱟᱲᱟᱣ ᱞᱮᱱᱠᱷᱟᱱ ᱦᱚᱲ ᱱᱚᱝᱠᱟᱱ ᱨᱟᱦᱟ ᱟᱛᱮ ᱠᱚ ᱥᱮᱨᱮᱧᱟ, ᱚᱱᱟ ᱫᱚ ᱱᱚᱝᱠᱟ᱾ ᱡᱟᱦᱟᱸ ᱫᱚ, ᱦᱟᱭ ᱦᱟᱭ ᱨᱮ ᱛᱚᱣᱟ ᱫᱟᱨᱮ ᱛᱤᱧ ᱫᱚ, ᱛᱚᱣᱟ ᱫᱟᱨᱮ ᱛᱤᱧ ᱫᱚᱭ ᱜᱩᱨ ᱮᱱ ᱛᱤᱧ ᱫᱚ᱾ ᱛᱚᱠᱟ ᱠᱚᱲ ᱨᱮᱧ ᱫᱟᱬᱟ ᱞᱮᱱ ᱨᱮ, ᱛᱚᱣᱟ ᱫᱟᱨᱮᱭᱟᱜ ᱨᱩᱯ ᱫᱚᱧ ᱧᱮᱞ ᱧᱟᱢ ᱛᱟᱭᱟ᱾ ᱦᱟᱭ ᱨᱮ, ᱦᱟᱭ ᱨᱮ, ᱱᱤᱱ ᱫᱟᱨᱟ ᱫᱚ ᱥᱤᱢ ᱮᱸᱜᱟ ᱞᱮᱠᱟᱭ ᱪᱟᱞᱟᱣᱮᱱ ᱫᱚ᱾ ᱛᱚ ᱜᱩᱨᱮᱱ ᱛᱤᱧ ᱫᱚ ᱪᱮᱫ ᱞᱮᱫᱟᱭ? ᱛᱚᱠᱟ ᱠᱚᱲ ᱨᱮᱧ ᱫᱟᱬᱟ ᱞᱮᱨᱮ, ᱛᱚᱣᱟ ᱫᱟᱨᱮᱧ ᱨᱩᱯ ᱫᱚᱧ ᱧᱮᱞ ᱧᱟᱢ ᱛᱟᱭᱟ᱾ ᱦᱟᱭ ᱨᱮ, ᱦᱟᱭ ᱨᱮ ᱫᱤᱱ᱾ ᱪᱮᱫ ᱫᱚ?